ᱱᱟᱣᱟ ᱥᱮᱨᱢᱟ ᱨᱮᱱᱟᱜ ᱥᱟᱹᱜᱩᱱ ᱡᱚᱦᱟᱨ ᱪᱟᱞ ᱠᱟᱛᱮ ᱢᱤᱫᱴᱟᱝ ᱤᱧ ᱩᱪᱷᱟᱹᱱᱮᱫ ᱛᱟᱵᱚᱱᱟ᱾ ᱤᱧ ᱥᱩᱵᱳᱫᱷ ᱦᱟᱸᱥᱫᱟ, ᱟᱥᱮᱠᱟ ᱳᱭᱮᱥᱴ ᱵᱮᱝᱜᱚᱞ ᱨᱤᱱᱤᱡ ᱡᱮᱱᱟᱨᱮᱞ ᱥᱮᱠᱨᱮᱴᱟᱨᱤ, ᱥᱟᱶᱛᱮ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱠᱚᱱᱵᱷᱮᱱᱟᱨ ᱞᱮᱠᱟᱛᱮ ᱱᱚᱣᱟᱧ ᱩᱪᱷᱟᱹᱱᱮᱫᱼᱟ ᱡᱮ ᱫᱟᱨᱟᱭ ᱠᱟᱱ 27 ᱢᱟᱹᱦᱤᱛ ᱡᱟᱱᱩᱣᱟᱨᱤ ᱪᱟᱸᱫᱳ 2021 ᱠᱳᱞᱠᱟᱛᱟ ᱨᱟᱱᱤ ᱨᱟᱥᱢᱩᱱᱤ ᱮᱵᱷᱮᱱᱤᱭᱩ ᱨᱮ ᱢᱤᱫᱴᱟᱝ ᱢᱟᱨᱟᱝ ᱦᱩᱞᱥᱟᱹᱭ ᱦᱚᱦᱚ ᱟᱠᱟᱱᱟ᱾ ᱯᱚᱪᱷᱤᱢ ᱵᱟᱝᱞᱟ ᱯᱚᱱᱚᱛ ᱠᱷᱚᱱ ᱡᱟᱛᱮ ᱡᱩᱫᱟᱹᱛᱮ ᱥᱟᱹᱨᱤ ᱫᱷᱚᱨᱚᱢ ᱠᱳᱰ ᱞᱟᱹᱜᱤᱫ ᱢᱤᱫᱴᱟᱝ ᱵᱤᱞ ᱯᱟᱥᱚᱜ ᱢᱟ, ᱦᱚᱸᱜᱼᱚ ᱱᱚᱣᱟ ᱞᱟᱹᱜᱤᱫ ᱛᱮᱜᱮ ᱱᱚᱣᱟ ᱦᱩᱞᱥᱟᱹᱭ ᱫᱚ᱾ ᱱᱚᱣᱟ ᱦᱩᱞᱥᱟᱹᱭ ᱫᱚ ᱴᱷᱟᱲᱚ ᱞᱮᱱᱟ ᱪᱟᱞᱟᱣᱮᱱ 5 ᱡᱟᱱᱩᱣᱟᱨᱤ 2021 ᱵᱮᱛᱠᱩᱸᱫᱽᱨᱤ ᱰᱟᱹᱦᱤ ᱨᱮ, ᱡᱟᱦᱟᱸ ᱨᱮ 106 ᱜᱚᱴᱟᱝ ᱥᱟᱱᱛᱟᱲ ᱥᱚᱝᱜᱚᱴᱷᱚᱱ ᱠᱚ ᱥᱮᱞᱮᱫ ᱞᱮᱱᱟ᱾ ᱯᱚᱪᱷᱤᱢ ᱵᱟᱝᱞᱟ ᱯᱚᱱᱚᱛ ᱥᱮᱢᱞᱮᱫ ᱟᱜ ᱦᱚᱦᱚᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱡᱩᱣᱟᱹᱱ ᱜᱟᱶᱛᱟ, All India Santali Writers Association, Kolkata ᱢᱟᱜ ᱢᱚᱬᱮ ᱠᱚᱢᱤᱴᱤ, ᱠᱳᱞᱠᱟᱛᱟ ᱠᱷᱮᱨᱣᱟᱞ ᱢᱟᱜ ᱢᱚᱬᱮ ᱜᱟᱶᱛᱟ, ᱦᱚᱸᱜᱼᱚ ᱱᱚᱝᱠᱟᱱ 106 ᱜᱚᱴᱟᱝ ᱥᱚᱝᱥᱛᱷᱟ ᱢᱤᱫ ᱠᱟᱛᱮ ᱥᱟᱹᱨᱤ ᱫᱷᱚᱨᱚᱢ ᱞᱟᱹᱜᱤᱫ ᱛᱮ ᱡᱩᱫᱟᱹᱛᱮ ᱠᱳᱰ ᱡᱟᱛᱮ ᱵᱚᱱ ᱧᱟᱢ, ᱚᱱᱟ ᱨᱮᱱᱟᱜ ᱞᱟᱹᱲᱦᱟᱹᱭ ᱠᱟᱹᱢᱤ ᱦᱚᱨᱟ ᱱᱚᱣᱟ 5 ᱡᱟᱱᱩᱣᱟᱨᱤ 2021 ᱨᱮ ᱦᱟᱛᱟᱣ ᱟᱠᱟᱱᱟ᱾ ᱩᱱᱜᱮ ᱜᱚᱴᱟ ᱞᱮᱱᱟ ᱡᱮ ᱠᱳᱞᱠᱟᱛᱟ ᱨᱮ ᱦᱩᱞᱥᱟᱹᱭ ᱢᱤᱫᱴᱟᱝ ᱵᱚᱱ ᱟᱹᱜᱩᱭᱟ᱾ ᱟᱫᱚ ᱚᱱᱟᱨᱮ ᱢᱤᱫᱴᱟᱝ ᱫᱤᱱ ᱫᱚ ᱴᱷᱟᱲᱚ ᱞᱮᱱᱟ, ᱚᱱᱟ ᱫᱚ 21 ᱡᱟᱱᱩᱣᱟᱨᱤ᱾ ᱢᱮᱱᱠᱷᱟᱱ ᱪᱟᱞᱟᱣᱮᱱ 12 ᱡᱟᱱᱩᱣᱟᱨᱤ ᱠᱩᱨᱩᱥᱛᱷᱩᱞᱤᱭᱟᱹ ᱨᱮ ᱢᱤᱴᱤᱝ ᱛᱟᱦᱮᱸ ᱠᱟᱱᱟ᱾ ᱚᱸᱰᱮ ᱟᱨᱦᱚᱸ ᱴᱷᱟᱲᱚ ᱫᱚᱦᱲᱟ ᱦᱩᱭᱱᱟ ᱡᱮ 21 ᱡᱟᱱᱩᱣᱟᱨᱤ ᱫᱚ ᱟᱹᱰᱤ ᱥᱩᱨ ᱥᱩᱯᱩᱨ ᱜᱚᱫ ᱟᱠᱟᱱᱟ, ᱚᱱᱟᱛᱮ 27 ᱡᱟᱱᱩᱣᱟᱨᱤ ᱡᱟᱛᱮ ᱚᱱᱟ ᱰᱮᱴ ᱦᱩᱭᱩᱜ ᱢᱟ᱾ ᱚᱱᱠᱟ ᱞᱮᱠᱟᱛᱮ 27 ᱡᱟᱱᱩᱣᱟᱨᱤ ᱰᱮᱴ ᱜᱚᱴᱟ ᱦᱩᱭᱱᱟ᱾ ᱟᱨ 27 ᱡᱟᱱᱩᱣᱟᱨᱤ ᱛᱮᱦᱮᱧ ᱥᱚᱨᱠᱟᱨᱟᱜ ᱵᱤᱵᱷᱟᱜᱽ ᱠᱷᱚᱱ ᱟᱵᱚ ᱯᱟᱨᱢᱤᱥᱚᱱ ᱠᱚ ᱮᱢ ᱟᱠᱟᱫ ᱵᱚᱱᱟ᱾ ᱚᱱᱟ ᱞᱮᱠᱟᱛᱮ ᱱᱚᱣᱟ ᱩᱪᱷᱟᱹᱱ ᱥᱚᱫᱚᱨ ᱦᱩᱭᱩᱜ ᱠᱟᱱᱟ ᱡᱮ ᱫᱮᱞᱟ ᱫᱳᱢᱮᱞ ᱫᱳᱢᱮᱞ 27 ᱡᱟᱱᱩᱣᱟᱨᱤ 2021 ᱠᱳᱞᱠᱟᱛᱟ ᱨᱮᱱᱟᱜ ᱨᱟᱱᱤ ᱨᱟᱥᱢᱩᱱᱤ ᱨᱳᱰ ᱨᱮ ᱥᱟᱱᱟᱢ ᱥᱟᱱᱛᱟᱲ ᱵᱚᱭᱦᱟ, ᱡᱟᱦᱮᱨ ᱵᱚᱸᱜᱟ ᱥᱟᱱᱛᱟᱲ ᱠᱚ ᱥᱩᱨ ᱥᱮᱴᱮᱨ ᱠᱟᱛᱮ ᱱᱚᱣᱟ ᱦᱩᱞᱥᱟᱹᱭ ᱠᱟᱹᱢᱤ ᱦᱚᱨᱟ ᱯᱮ ᱥᱟᱹᱠᱷᱤ ᱥᱚᱵᱷᱟᱭᱟ᱾ ᱟᱵᱚ ᱱᱚᱣᱟ ᱦᱩᱞᱥᱟᱹᱭ ᱨᱮ ᱡᱟᱦᱟᱸ ᱵᱚᱱ ᱴᱷᱟᱲᱚ ᱜᱚᱴᱟᱭᱟ, ᱚᱱᱟ ᱫᱚ ᱯᱚᱪᱷᱤᱢ ᱵᱟᱝᱞᱟ ᱯᱚᱱᱚᱛ ᱨᱮᱱᱟᱜ ᱵᱤᱫᱷᱟᱱ ᱥᱚᱵᱷᱟ ᱨᱮ ᱡᱟᱛᱮ ᱥᱟᱹᱨᱤ ᱫᱷᱚᱨᱚᱢ ᱠᱳᱰ ᱥᱚᱨᱠᱟᱨ ᱯᱟᱦᱴᱟ ᱠᱷᱚᱱ ᱠᱚ ᱟᱹᱜᱩᱭ ᱢᱟ ᱟᱨ ᱚᱱᱟ ᱥᱟᱱᱟᱢ ᱠᱚᱛᱮ ᱠᱚ ᱜᱨᱚᱦᱚᱱ ᱢᱟ, ᱢᱟᱱᱮ ᱤᱭᱩᱱᱟᱱᱤᱢᱟᱥᱞᱤ ᱚᱱᱟ ᱡᱟᱛᱮ ᱮᱠᱥᱮᱯᱴ ᱠᱟᱛᱮ ᱠᱮᱱᱫᱨᱚ ᱥᱚᱨᱠᱟᱨ ᱴᱷᱮᱱ ᱠᱚ ᱠᱳᱞ ᱢᱟ᱾ ᱦᱚᱸᱜᱼᱚ ᱱᱚᱣᱟ ᱟᱵᱚᱣᱟᱜ ᱫᱟᱹᱵᱤ ᱡᱟᱛᱮ ᱥᱚᱨᱠᱟᱨᱮ ᱵᱟᱛᱟᱣ, ᱱᱚᱣᱟ ᱞᱟᱹᱜᱤᱫ ᱛᱮᱜᱮ ᱠᱳᱞᱠᱟᱛᱟ ᱦᱩᱞᱥᱟᱹᱭ ᱫᱚ ᱦᱤᱡᱩᱜ ᱠᱟᱱ 27 ᱡᱟᱱᱩᱣᱟᱨᱤ 2021 ᱵᱚᱱ ᱦᱚᱦᱚ ᱟᱠᱟᱫᱟ᱾ ᱩᱪᱷᱟᱹᱱ ᱫᱚ ᱱᱤᱭᱟᱹ ᱩᱰᱤᱝ ᱜᱮ᱾ ᱡᱚᱦᱟᱨ᱾